ᱟᱹᱵᱤᱱ ᱦᱚᱸ ᱥᱟᱱᱛᱟᱲ ᱠᱟᱱᱟ ᱵᱤᱱ, ᱟᱹᱞᱤᱧ ᱦᱚᱸ ᱥᱟᱱᱛᱟᱲ ᱠᱟᱱᱟᱞᱤᱧ᱾ ᱦᱚᱧᱦᱟᱨ ᱠᱚᱫᱚ ᱡᱚᱛᱚ ᱜᱮᱵᱚ ᱢᱟᱱᱟᱣ ᱡᱚᱛᱚ ᱦᱚᱲ ᱨᱮᱱ ᱜᱮ ᱢᱮᱱᱟᱜ ᱠᱚᱣᱟ᱾ ᱢᱮᱱᱠᱷᱟᱱ ᱟᱞᱮ ᱫᱚ ᱢᱟᱱᱮ ᱱᱚᱝᱠᱟᱱ ᱡᱟᱭᱜᱟ ᱨᱮᱞᱮ ᱥᱩᱴᱤᱝᱟ, ᱚᱱᱟ ᱠᱚᱨᱮ ᱫᱚ ᱚᱱᱟ ᱠᱚᱨᱮ ᱫᱚ ᱵᱟᱠᱚ ᱛᱟᱦᱮᱱᱟ᱾ ᱦᱳᱭ᱾ ᱢᱟᱱᱮ ᱡᱟᱦᱟᱸ ᱨᱮ ᱵᱟᱝ ᱠᱚ ᱛᱟᱦᱮᱱᱟ ᱦᱚᱧᱦᱟᱨ, ᱚᱱᱟ ᱡᱟᱭᱜᱟ ᱠᱚᱨᱮ ᱞᱮ ᱥᱩᱴᱤᱝᱟ᱾ ᱛᱟᱯᱚᱨᱮ ᱟᱞᱮ ᱫᱚ ᱱᱚᱣᱟ ᱫᱚ ᱦᱟᱸᱜ ᱠᱟᱹᱢᱤ ᱠᱟᱱᱟ, ᱱᱚᱣᱟ ᱫᱚ ᱮᱠᱴᱤᱝ ᱠᱟᱱᱟ᱾ ᱦᱳᱭ᱾ ᱮᱠᱴᱤᱝ ᱦᱚᱲᱟᱜ ᱡᱟᱦᱟᱸ ᱞᱮᱠᱟ ᱢᱤᱫᱴᱮᱡ ᱡᱟᱛᱨᱟ ᱥᱴᱮᱡᱽ ᱨᱮ ᱢᱤᱫ ᱦᱚᱲᱮ ᱮᱠᱴᱤᱝᱟᱭ, ᱚᱸᱰᱮ ᱫᱚ ᱩᱱᱤ ᱫᱚ ᱮᱠᱴᱤᱝ ᱨᱮ ᱵᱚᱞᱚᱱᱟᱭ᱾ ᱩᱱ ᱡᱚᱠᱷᱟᱡ ᱡᱩᱫᱤ ᱧᱮᱧᱮᱞ ᱦᱚᱸ ᱡᱩᱫᱤ ᱦᱚᱧᱦᱟᱨᱮ ᱪᱟᱞᱟᱣ ᱠᱚᱜᱼᱟᱭ, ᱚᱱᱟ ᱫᱚ ᱚᱱᱟ ᱥᱤᱱ ᱨᱮ ᱚᱱᱠᱟ ᱜᱮ, ᱚᱱᱟ ᱥᱤᱱ ᱚᱱᱠᱟ ᱜᱮ ᱢᱮᱱᱟᱜ ᱠᱟᱜᱼᱟ, ᱜᱮᱴᱚᱯ ᱚᱱᱠᱟ, ᱚᱱᱟ ᱫᱚ ᱡᱟᱛᱨᱟ ᱨᱮ ᱵᱚᱞᱚ ᱟᱠᱟᱱᱟ᱾ ᱩᱱᱤ ᱫᱚ ᱢᱟᱱᱮ ᱱᱚᱨᱢᱟᱞ ᱵᱟᱹᱦᱩ ᱠᱩᱲᱤ ᱠᱟᱛᱮᱫ ᱫᱚ ᱵᱟᱹᱱᱩᱜ ᱮᱭᱟ, ᱩᱱᱤ ᱫᱚ ᱮᱠᱴᱤᱝ ᱮ᱾ ᱚᱱᱠᱟ ᱜᱮ ᱟᱞᱮ ᱦᱚᱸ ᱟᱹᱰᱤ ᱢᱟᱱᱮ ᱥᱟᱭᱞᱮᱱᱴ ᱯᱞᱮᱥ ᱞᱮ ᱪᱟᱞᱟᱜᱼᱟ, ᱚᱠᱟ ᱥᱮᱫ ᱵᱤᱨ ᱫᱷᱟᱨᱮ, ᱰᱟᱹᱦᱤ ᱫᱷᱟᱨᱮ, ᱵᱟᱹᱫᱽ ᱫᱷᱟᱨᱮ, ᱚᱱᱮ ᱚᱱᱠᱟᱱ ᱡᱟᱭᱜᱟ ᱠᱚᱨᱮ ᱞᱮ ᱥᱩᱴᱤᱝᱟ, ᱡᱟᱦᱟᱸ ᱨᱮ ᱱᱤᱡᱮᱨ ᱦᱚᱧᱦᱟᱨ ᱵᱟᱠᱚ ᱛᱟᱦᱮᱱᱟ᱾ ᱢᱟᱱᱮ ᱵᱟᱠᱷᱟᱱ ᱚᱲᱟᱜ ᱨᱮᱜᱮ ᱠᱚ ᱯᱮᱨᱮᱡ ᱟᱠᱟᱱᱟ ᱟᱞᱮ ᱦᱚᱧᱦᱟᱨ ᱫᱚ, ᱟᱹᱛᱩ ᱨᱮᱱ ᱦᱚᱸ ᱢᱮᱱᱟᱜ ᱠᱚᱣᱟ, ᱟᱨ ᱚᱲᱟᱜ ᱠᱚᱨᱮᱱ ᱦᱚᱸ ᱢᱮᱱᱟᱜ ᱠᱚᱣᱟ, ᱡᱷᱚᱛᱚ ᱦᱚᱲ ᱜᱮ ᱢᱟᱱᱟᱣ ᱵᱟᱛᱟᱣ ᱢᱮᱱᱟᱜᱼᱟ᱾ ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱛᱮᱦᱮᱧᱟᱜ ᱮᱯᱤᱥᱳᱰ ᱫᱚ ᱦᱩᱭᱩᱜ ᱠᱟᱱᱟ 113 ᱮᱯᱤᱥᱳᱰ, ᱥᱚᱸᱰᱮ ᱛᱟᱞᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱜᱼᱚᱭ ᱵᱤᱴᱤ ᱦᱚᱸᱭ ᱥᱮᱴᱮᱨ ᱟᱠᱟᱱᱟᱭ ᱛᱮᱦᱮᱧ ᱫᱚ᱾ ᱢᱟ ᱵᱤᱴᱤ, ᱡᱚᱦᱟᱨ ᱟᱠᱚ᱾ ᱢᱟ ᱯᱳᱭᱞᱳ ᱨᱮ ᱡᱚᱦᱟᱨ ᱧᱚᱜ ᱟᱠᱚ ᱢᱮ᱾ ᱦᱟᱱᱛᱮ, ᱦᱟᱱᱛᱮ, ᱠᱮᱢᱮᱨᱟ ᱥᱮᱫ᱾ ᱴᱷᱤᱠ ᱜᱮᱭᱟ, ᱴᱷᱤᱠ ᱜᱮᱭᱟ᱾ ᱦᱚᱸ, ᱫᱮᱞᱟ ᱵᱚᱱ ᱮᱛᱚᱦᱚᱵ ᱜᱚᱫ ᱞᱮᱜᱮ, ᱚᱠᱛᱚ ᱵᱟᱵᱚᱱ ᱵᱤᱞᱚᱢᱟ᱾ ᱟᱪᱪᱷᱟ, ᱞᱚᱠᱷᱢᱤ ᱯᱨᱤᱭᱟ ᱥᱚᱨᱮᱱ᱾ ᱦᱮᱸ᱾ ᱟᱪᱪᱷᱟ, ᱟᱢ ᱦᱚᱸ ᱵᱟ᱾ ᱞᱚᱠᱷᱢᱤ ᱯᱨᱤᱭᱟ ᱥᱚᱨᱮᱱ ᱛᱟᱹᱠᱤᱱ ᱠᱤᱱ ᱞᱟᱹᱭ ᱥᱚᱫᱚᱨ ᱠᱮᱫᱟ, ᱫᱟᱫᱟ ᱦᱤᱞᱤ ᱡᱷᱚᱛᱚ ᱡᱚᱦᱟᱨ, ᱡᱚᱲᱛᱤ ᱟᱛᱮ ᱡᱚᱦᱟᱨ᱾ ᱟᱨ ᱦᱩᱰᱤᱧ ᱵᱤᱴᱤ ᱥᱟᱭ ᱥᱟᱭ ᱟᱹᱞᱤᱧ ᱯᱟᱥᱴᱟ ᱠᱷᱚᱱ ᱫᱩᱞᱟᱹᱲ ᱤᱧ ᱪᱟᱞᱟᱜ ᱠᱤᱱ ᱠᱟᱱᱟ, ᱫᱩᱞᱟᱹᱲ ᱠᱤᱱ ᱪᱟᱞᱟᱜ ᱢᱮ, ᱱᱚᱝᱠᱟ ᱦᱟᱛᱟᱣ ᱢᱮ᱾ ᱦᱟᱛᱟᱣ ᱠᱮᱜᱼᱟᱭ᱾ ᱟᱪᱪᱷᱟ, ᱫᱟᱫᱟ, ᱤᱧ ᱜᱮ ᱠᱮᱣᱡᱷᱚᱨ ᱰᱤᱥᱴᱨᱤᱠᱴ ᱜᱷᱟᱥᱤᱯᱩᱨᱟ ᱵᱞᱚᱠ, ᱟᱹᱛᱩ ᱠᱟᱰᱟᱜᱚᱴ, ᱟᱹᱵᱤᱱᱟᱜ ᱵᱷᱤᱰᱤᱭᱳ ᱟᱞᱮ ᱚᱲᱟᱜ ᱨᱮ ᱡᱷᱚᱛᱚ ᱦᱚᱲ ᱠᱚ ᱠᱩᱥᱤᱭᱟᱜ ᱠᱟᱱᱟ᱾ ᱟᱨ ᱢᱤᱫᱴᱟᱝ ᱵᱷᱤᱰᱤᱭᱳ ᱟᱹᱜᱩᱭ ᱵᱤᱱ, ᱫᱟᱜ ᱨᱮᱜᱮ ᱦᱟᱹᱠᱩ ᱫᱚ, ᱮᱴᱟᱜ ᱨᱮᱫᱚ ᱵᱟᱝ, ᱟᱢ ᱨᱮᱜᱮ ᱢᱚᱱᱮ ᱫᱚ, ᱮᱴᱟᱜ ᱨᱮᱫᱚ ᱵᱟᱝ, ᱯᱞᱤᱡᱽ ᱫᱟᱫᱟ ᱵᱮᱱᱟᱣ ᱵᱤᱱ᱾ ᱟᱪᱪᱷᱟ, ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱫᱟ, ᱫᱟᱜ ᱨᱮᱜᱮ ᱦᱟᱹᱠᱩ ᱫᱚ, ᱮᱴᱟᱜ ᱨᱮᱫᱚ ᱵᱟᱝ, ᱟᱢ ᱨᱮᱜᱮ ᱢᱚᱱᱮ ᱫᱚ, ᱮᱴᱟᱜ ᱨᱮᱫᱚ ᱵᱟᱝ᱾ ᱥᱟᱹᱨᱤ ᱠᱟᱛᱷᱟ ᱜᱮ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱠᱷᱟᱨᱟ ᱥᱚᱨᱮᱱ ᱱᱚᱰᱮ ᱵᱤᱴᱤ ᱫᱚᱭ ᱠᱤᱭᱩᱴ ᱜᱮᱭᱟ, ᱠᱤᱭᱩᱴ ᱜᱮᱭᱟᱭ, ᱵᱤᱴᱤ ᱠᱚ ᱞᱟᱹᱭᱟᱫ ᱢᱮ ᱠᱤᱭᱩᱴ ᱜᱮᱭᱟ᱾ ᱱᱚᱝᱠᱟᱭ ᱢᱮ᱾ ᱱᱚᱝᱠᱟ ᱱᱟᱛᱮ ᱠᱮᱢᱮᱨᱟ ᱥᱮᱫ᱾ ᱚᱱᱟ ᱫᱚ ᱪᱮᱫ? ᱟᱪᱪᱷᱟ, ᱟᱪᱪᱷᱟ, ᱯᱷᱞᱟᱭᱤᱝ ᱠᱤᱥ ᱱᱚᱝᱠᱟ ᱠᱮᱜᱼᱟᱭ᱾ ᱟᱹᱫᱤᱵᱟᱹᱥᱤ ᱞᱚᱵᱷᱟᱨ ᱟᱹᱰᱤ ᱠᱤᱭᱩᱴ ᱵᱤᱴᱤ, ᱟᱹᱰᱤ ᱠᱤᱭᱩᱴ᱾ ᱟᱨᱦᱚᱸ ᱢᱤᱫ ᱫᱷᱟᱣ ᱠᱤᱭᱩᱴ᱾ ᱢᱟ, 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 ᱟᱨᱦᱚᱸ ᱢᱤᱫ ᱫᱷᱟᱣ᱾ ᱱᱚᱝᱠᱟ᱾ ᱞᱟᱢᱨᱟᱭ ᱢᱩᱨᱢᱩ, ᱥᱟᱹᱜᱩᱱ ᱥᱤᱸᱜᱟᱹᱲ ᱵᱟᱦᱟᱫᱩᱨ ᱫᱟᱫᱟ, ᱤᱧ ᱞᱟᱢᱨᱟᱭ ᱢᱩᱨᱢᱩ ᱛᱟᱢᱤᱞᱱᱟᱰᱩ ᱠᱷᱚᱱ ᱞᱤᱧ ᱞᱟᱹᱭᱮᱜᱼᱟ᱾ ᱛᱟᱢᱤᱞᱱᱟᱰᱩ ᱠᱷᱚᱱ ᱠᱤᱱ ᱞᱟᱹᱭ ᱠᱮᱜᱼᱟ, ᱟᱹᱰᱤ ᱟᱹᱰᱤ ᱥᱟᱨᱦᱟᱣ᱾ ᱟᱪᱪᱷᱟ, ᱟᱨ ᱡᱮ ᱵᱟᱥᱠᱮ, ᱱᱟᱯᱟᱭ ᱵᱞᱚᱜᱥ ᱫᱟ, ᱟᱹᱰᱤ ᱟᱹᱰᱤ ᱥᱟᱨᱦᱟᱣ᱾ ᱦᱳᱭ᱾ ᱥᱚᱨᱮᱱ ᱥᱤᱠᱟᱹᱨᱤᱭᱟᱹ, ᱯᱩᱨᱩᱞᱤᱭᱟᱹ ᱡᱤᱞᱟᱹ, ᱳᱭᱮᱥᱴ ᱵᱮᱝᱜᱚᱞ ᱠᱷᱚᱱ ᱠᱤᱱ ᱞᱟᱹᱭ ᱠᱮᱜᱼᱟ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱪᱪᱷᱟ, ᱢᱟᱱᱥᱤᱝ ᱵᱞᱚᱜ, ᱵᱮᱥ ᱫᱟ, ᱨᱟᱱᱚ ᱦᱤᱞᱤ ᱡᱚᱦᱟᱨ ᱜᱮ᱾ ᱚᱱᱟ ᱥᱟᱶᱛᱮ ᱵᱤᱴᱤ ᱫᱚ ᱫᱩᱞᱟᱹᱲᱤᱧ ᱪᱟᱞᱟᱜ, ᱢᱟ ᱵᱤᱴᱤ, ᱫᱩᱞᱟᱹᱲ ᱠᱚ ᱪᱟᱞᱟᱜ ᱢᱮ᱾ ᱚᱠᱟ ᱴᱷᱮᱱ ᱠᱷᱚᱱ? ᱡᱷᱟᱲᱠᱷᱚᱸᱰ ᱫᱤᱥᱚᱢ ᱵᱚᱦᱲᱟᱜᱚᱲᱟ ᱠᱷᱚᱱ ᱯᱷᱩᱞ ᱥᱟᱯᱳᱨᱴ᱾ ᱵᱚᱦᱲᱟᱜᱚᱲᱟ ᱠᱷᱚᱱ ᱠᱤᱱ ᱯᱷᱩᱞ ᱥᱟᱯᱳᱨᱴ ᱠᱮᱜᱼᱟ ᱠᱤᱱ, ᱫᱩᱞᱟᱹᱲ ᱠᱚ ᱪᱟᱞ ᱠᱟᱜ᱾ ᱱᱚᱝᱠᱟ ᱜᱚᱦᱚᱲ ᱟᱹᱜᱩᱭ ᱢᱮ᱾ ᱜᱚᱦᱚᱲ ᱟᱹᱜᱩᱭ ᱢᱮ᱾ ᱢᱚᱪᱟ ᱨᱮ ᱤᱫᱤᱭ ᱢᱮ᱾ ᱫᱩᱞᱟᱹᱲᱮ ᱟᱛᱟᱝ ᱫᱟᱨᱟᱢ ᱠᱮᱜᱼᱟᱭ᱾ ᱢᱮᱱᱟᱜᱼᱟ ᱟᱯᱮ, ᱟᱢ ᱦᱚᱸᱢ ᱧᱮᱞᱟ᱾ ᱢᱮᱱᱟᱜᱼᱟ ᱟᱯᱮ ᱠᱚ ᱟᱞᱮ ᱛᱟᱞᱟᱨᱮ, ᱨᱤᱞᱟᱹᱢᱟᱞᱟ ᱡᱤᱭᱟᱹᱲ ᱜᱮ ᱛᱟᱦᱮᱱ ᱯᱮ᱾ ᱟᱹᱰᱤ ᱟᱹᱰᱤ ᱥᱟᱨᱦᱟᱣ᱾ ᱦᱳᱭ᱾ ᱞᱟᱭᱤᱵ ᱞᱚᱥᱴᱚᱨ ᱚᱡᱚᱭ ᱯᱷᱮᱢᱤᱞᱤ ᱵᱮᱥ ᱫᱟ, ᱠᱤᱭᱩᱴ ᱯᱷᱮᱢᱤᱞᱤ ᱵᱮᱥ ᱫᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱡᱤᱛᱮᱱ ᱢᱟᱨᱰᱤ, ᱫᱟᱫᱟ ᱟᱨ ᱦᱤᱞᱤ ᱵᱤᱴᱤ ᱥᱟᱹᱜᱩᱱ ᱡᱚᱦᱟᱨ, ᱥᱟᱹᱜᱩᱱ ᱡᱚᱦᱟᱨ ᱠᱮᱜᱼᱟ ᱠᱚ, ᱡᱚᱦᱟᱨ ᱧᱚᱜ ᱠᱚ ᱢᱮ, ᱡᱚᱦᱟᱨ ᱧᱚᱜ ᱠᱚ ᱢᱮ᱾ ᱟᱪᱪᱷᱟ, ᱚᱢᱤᱛ ᱵᱟᱥᱠᱮ, ᱫᱟᱫᱟ ᱡᱚᱦᱟᱨ ᱜᱮ, ᱡᱚᱦᱟᱨ ᱜᱮ᱾ ᱟᱪᱪᱷᱟ, ᱟᱢ ᱫᱚ ᱵᱟᱢ ᱯᱟᱲᱦᱟᱣ ᱫᱟᱲᱮᱭᱟᱜ ᱫᱚ, ᱟᱢ ᱫᱚ ᱪᱮᱫ ᱮᱢ ᱧᱮᱞᱟ? ᱟᱢ ᱯᱟᱲᱦᱟᱣ ᱫᱟᱲᱮᱭᱟᱜᱼᱟ? ᱵᱟᱲᱟᱭᱟᱢ ᱱᱚᱣᱟ ᱤᱝᱞᱤᱥ ᱛᱮ ᱚᱞ ᱟᱠᱟᱱᱟ? ᱦᱮᱸ? ᱟᱨ ABCD ᱵᱟᱢ ᱞᱟᱹᱭ ᱫᱟᱲᱮᱭᱟᱜᱼᱟ? ᱦᱮᱸ? ᱟᱨ ᱦᱮᱸ? ABCD᱾ ᱟᱪᱪᱷᱟ, ᱦᱮᱸ᱾ ᱥᱚᱨᱮᱱ ᱠᱚᱲᱟ ᱨᱤᱵᱷᱤᱭᱩ, ᱦᱚᱸ, ᱦᱚᱸ᱾ ᱚᱠᱟᱨᱮ? ᱪᱮᱫ ᱠᱚ ᱪᱚᱞᱮ? ᱛᱷᱤᱨ ᱠᱚᱜ ᱢᱮ ᱦᱟᱯᱮ᱾ ᱥᱚᱨᱮᱱ ᱠᱚᱲᱟ ᱨᱤᱵᱷᱤᱭᱩ, ᱡᱚᱦᱟᱨ ᱜᱮ ᱫᱟᱫᱟ, ᱤᱧ ᱫᱚ ᱟᱹᱰᱤ ᱪᱚᱨᱚᱠ ᱜᱮ, ᱦᱤᱞᱤ ᱫᱚ ᱟᱹᱰᱤ ᱪᱚᱨᱚᱠ ᱜᱮᱭᱟᱭ ᱦᱚ᱾ ᱦᱤᱞᱤ ᱥᱮᱱ ᱠᱚᱢᱮᱱᱴ ᱪᱟᱞᱟᱣᱮᱱᱟ᱾ ᱟᱹᱰᱤ ᱟᱹᱰᱤ ᱥᱟᱨᱦᱟᱣ᱾ ᱢᱟᱫᱷᱚ ᱦᱟᱸᱥᱫᱟ, ᱵᱮᱥ ᱫᱟᱫᱟ, ᱟᱹᱰᱤ ᱱᱟᱯᱟᱭ ᱜᱮ, ᱤᱧ ᱜᱮ ᱢᱟᱫᱷᱚ ᱦᱟᱸᱥᱫᱟ, ᱟᱹᱛᱩ ᱞᱳᱣᱟᱲᱤ, ᱛᱤᱨᱤᱝ ᱵᱞᱚᱠ ᱠᱷᱚᱱ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱞᱮ ᱯᱟᱥᱴᱟ ᱠᱷᱚᱱ ᱦᱚᱸ᱾ ᱚᱦᱚ, ᱢᱮᱛᱟ ᱫᱤᱫᱤᱧ ABCD ᱵᱟᱢ ᱵᱟᱲᱟᱭᱟ, ᱩᱱᱤ ᱨᱟᱹᱜᱤᱭᱮᱱᱟᱭ, ᱟᱫᱚ ABCD ᱞᱟᱹᱭᱮᱜᱼᱟ᱾ ᱢᱟ ᱞᱟᱹᱭ ᱢᱮ, ᱡᱳᱨ ᱡᱳᱨ ᱞᱟᱹᱭ ᱢᱮ᱾ ᱞᱟᱹᱭ ᱢᱮ, ᱡᱳᱨ ᱡᱳᱨ, ᱦᱟᱸᱰᱮ, ᱦᱟᱸᱰᱮ, ᱱᱚᱛᱮ ᱠᱚᱭᱚᱜ ᱠᱟᱛᱮ ᱞᱟᱹᱭ ᱢᱮ᱾ ᱯᱷᱟᱥᱴ ᱠᱷᱚᱡ᱾ ᱦᱮᱸ᱾ A ᱠᱷᱚᱱ ᱞᱟᱹᱭ ᱢᱮ᱾ A ᱠᱷᱚᱱ ᱞᱟᱹᱭ ᱢᱮ᱾ ᱦᱟᱯᱮ, ᱚᱱᱟ ᱞᱟᱹᱭ ᱢᱮ, ᱛᱟᱨᱯᱚᱨᱮᱧ ᱪᱟᱹᱞᱩ ᱦᱚᱪᱚ ᱢᱮ᱾ ᱞᱟᱹᱭ ᱢᱮ᱾ ᱦᱮᱸ᱾ ᱦᱮᱸ᱾ C, ᱦᱮᱸ᱾ ᱛᱟᱨᱯᱚᱨᱮ? ᱦᱮᱡ, C ᱯᱚᱨᱮ? D᱾ I᱾ ᱦᱮᱸ, I᱾ L᱾ R᱾ Z᱾ ᱥᱮᱴᱮᱨ ᱠᱟᱜ ᱟᱢ᱾ 10, ᱚᱠᱟ ᱴᱷᱮᱱ 10 ᱫᱚ? ᱚᱱᱟ ᱫᱚ ᱮᱴᱟᱜᱟᱜ ᱠᱟᱱ ᱫᱚ, 1 2 ᱚᱱᱟ ᱢᱟ᱾ 1, 2, 3, 4, 5, 6, 7, 8, 9, 10᱾ ᱚᱱᱟ ᱢᱟ 10 ᱠᱮᱜ ᱟᱢ᱾ ᱟᱫᱚ ᱟᱞᱚᱢ ᱞᱟᱹᱭ ᱛᱟᱢ, ᱟᱢ ᱦᱚᱸ ᱛᱚᱵᱮ ᱤᱝᱞᱤᱥ ᱮᱢ ᱪᱮᱫ ᱠᱟᱜ ᱟᱹᱧ᱾ ᱯᱟᱹᱛᱭᱟᱹᱣ ᱮᱱᱟᱹᱧ ᱤᱝᱞᱤᱥ ᱤᱧ ᱪᱮᱫ ᱠᱟᱜ᱾ ᱦᱚᱸ, ᱴᱷᱤᱠ ᱜᱮᱭᱟ, ᱫᱮ, ᱯᱟᱲᱦᱟᱣ ᱦᱚᱪᱚᱧ ᱢᱮ ᱠᱚᱢᱮᱱᱴ᱾ ᱠᱚᱢᱮᱱᱴ ᱯᱟᱲᱦᱟᱣ ᱦᱚᱪᱚᱧ ᱢᱮ᱾ ᱵᱩᱡᱷᱟᱹᱣ? ᱠᱚᱢᱮᱱᱴ ᱠᱟᱹᱴᱤᱡ ᱯᱟᱲᱦᱟᱣ ᱦᱚᱪᱚᱧ ᱢᱮ, ᱦᱳᱭ᱾ ᱚᱸᱰᱮ ᱯᱟᱲᱦᱟᱣ ᱞᱟᱹᱜᱤᱫ ᱢᱮ᱾ ᱯᱟᱲᱦᱟᱣ ᱧᱚᱜ ᱞᱟᱹᱜᱤᱫ᱾ ᱪᱟᱵᱟᱭᱮᱱᱟ ᱩᱱᱠᱤᱱᱟᱜ᱾ ᱥᱩᱥᱢᱤᱛᱟ ᱥᱚᱨᱮᱱ, ᱵᱤᱴᱤᱭᱟ ᱟᱠᱥᱚᱱ ᱨᱤᱭᱟᱠᱥᱚᱱ ᱥᱢᱟᱭᱤᱞ ᱟᱹᱰᱤ ᱱᱟᱯᱟᱭ ᱧᱮᱞ ᱢᱮ, ᱳᱭᱮᱥᱴ ᱵᱮᱝᱜᱚᱞ ᱵᱟᱸᱠᱩᱲᱟ ᱠᱷᱚᱱ᱾ ᱟᱠᱥᱚᱱ ᱨᱤᱭᱟᱠᱥᱚᱱ ᱥᱢᱟᱭᱤᱞ, ᱦᱟᱸᱰᱮ ᱥᱢᱟᱭᱤᱞ ᱮᱢᱟ ᱠᱚᱢ᱾ ᱥᱢᱟᱭᱤᱞ ᱢᱮ᱾ ᱞᱟᱸᱫᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ, ᱦᱟᱯᱮ, ᱦᱟᱯᱮ, ᱱᱚᱰᱮ ᱪᱤᱞᱤ? ᱮᱢᱟᱱᱩᱭᱮᱞ ᱦᱮᱢᱵᱨᱚᱢ, ᱡᱚᱦᱟᱨ ᱜᱮ ᱫᱟᱫᱟ ᱟᱨ ᱦᱤᱞᱤ, ᱡᱚᱦᱟᱨ ᱜᱮ᱾ ᱡᱚᱦᱟᱨ ᱜᱮ᱾ ᱥᱩᱢᱤᱛᱨᱟ ᱥᱚᱨᱮᱱ, ᱵᱟᱦᱟᱫᱩᱨ ᱫᱟᱫᱟ ᱦᱤᱞᱤ, ᱟᱹᱰᱤ ᱱᱟᱯᱟᱭ ᱥᱚᱸᱰᱮ ᱛᱮᱞᱟ, ᱠᱚᱱᱴᱤᱱᱤᱭᱩ ᱧᱮᱞ ᱛᱟᱹᱵᱤᱱᱟᱹᱧ᱾ ᱟᱞᱮ ᱥᱮᱱ ᱦᱤᱡᱩᱜ ᱵᱤᱱ, ᱵᱤᱴᱤ ᱟᱹᱜᱩ ᱛᱟᱨᱟᱭ ᱵᱤᱱ, ᱟᱹᱜᱩᱭ ᱵᱤᱱ᱾ ᱤᱧ ᱜᱮ ᱵᱟᱸᱠᱩᱲᱟ, ᱳᱭᱮᱥᱴ ᱵᱮᱝᱜᱚᱞ ᱠᱷᱚᱱ, ᱳᱭᱮᱥᱴ ᱵᱮᱝᱜᱚᱞ ᱠᱷᱚᱱ ᱠᱤᱱ ᱞᱟᱹᱭᱮᱫᱼᱟ᱾ ᱟᱹᱰᱤ ᱟᱹᱰᱤ ᱥᱟᱨᱦᱟᱣ᱾ ᱟᱬᱜᱚᱱᱟᱢ ᱠᱤ? ᱟᱬᱜᱚᱱᱟᱢ? ᱵᱟᱢ ᱟᱬᱜᱚᱱᱟ? ᱟᱢ, ᱤᱧ ᱴᱷᱤᱠᱟᱹᱭᱮᱫᱼᱟ ᱞᱤᱧ, ᱢᱟᱱᱮᱢ ᱟᱹᱲᱤᱥ ᱤᱫᱤᱜ ᱠᱟᱱᱟ ᱪᱮᱫ ᱪᱚ᱾ ᱚᱱᱟ ᱠᱷᱟᱹᱛᱤᱨ ᱟᱢ ᱵᱷᱤᱞᱠᱤᱢ ᱩᱰᱩᱠᱮᱜᱼᱟ᱾ ᱥᱩᱨᱚᱡᱽ ᱦᱟᱸᱥᱫᱟ, ᱡᱚᱦᱟᱨ ᱜᱮ ᱫᱟᱫᱟ ᱟᱨ ᱨᱟᱱᱚ ᱦᱤᱞᱤ ᱟᱨ ᱵᱤᱴᱤ, ᱤᱧ ᱯᱟᱥᱴᱟ ᱠᱷᱚᱱ ᱟᱹᱰᱤ ᱟᱹᱰᱤ ᱥᱟᱨᱦᱟᱣ᱾ ᱤᱧ ᱜᱮ ᱡᱷᱟᱲᱠᱷᱚᱸᱰ ᱫᱤᱥᱚᱢ, ᱫᱷᱟᱲᱵᱷᱩᱢᱜᱚᱲ ᱡᱟᱯᱟᱜ ᱥᱚᱨᱚᱜᱽ ᱜᱷᱩᱴᱩ ᱠᱷᱚᱱ ᱠᱤᱱ ᱞᱟᱹᱭ ᱥᱚᱫᱚᱨ ᱠᱮᱜᱼᱟ᱾ ᱥᱚᱨᱚᱜᱽ ᱜᱷᱩᱴᱩ ᱠᱷᱚᱱ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱵᱤᱴᱤ᱾ ᱟᱞᱮ ᱯᱟᱦᱴᱟ ᱠᱷᱚᱱ ᱟᱹᱵᱤᱱ ᱟᱹᱰᱤ ᱟᱢᱟᱜ ᱠᱟᱛᱷᱟ ᱦᱚᱸᱠᱚ ᱞᱟᱹᱭ ᱠᱮᱜᱼᱟ᱾ ᱮᱱᱛᱮ ᱠᱚᱭᱚᱜ ᱧᱚᱜ ᱟᱠᱚ ᱢᱮ, ᱞᱟᱸᱫᱟ ᱧᱚᱜ ᱟᱠᱚ ᱢᱮ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱡᱤᱛᱞᱟᱞ ᱴᱩᱰᱩ, ᱩᱱᱠᱤᱱ ᱫᱚ ᱦᱟᱸᱜ ᱯᱟᱱ ᱥᱟᱠᱟᱢ ᱪᱤᱠᱷᱱᱟᱹ ᱠᱤᱱ ᱮᱢ ᱠᱟᱜᱼᱟ᱾ ᱟᱹᱰᱤ ᱟᱹᱰᱤ ᱥᱟᱨᱦᱟᱣ᱾ ᱴᱩᱰᱩ ᱨᱩᱥᱤᱠᱟ 2000, ᱫᱟᱫᱟ ᱦᱤᱞᱤ ᱫᱚ ᱟᱹᱰᱤ ᱜᱮ ᱪᱚᱨᱚᱠ ᱜᱮᱭᱟᱭ, ᱥᱟᱶ ᱵᱤᱴᱤ ᱟᱹᱰᱤ᱾ ᱫᱟᱫᱟ ᱤᱧᱟᱹᱜ ᱠᱩᱠᱞᱤ, ᱦᱤᱞᱤ ᱛᱤᱱᱟᱹᱜ ᱮ ᱚᱞ ᱯᱟᱲᱦᱟᱣ ᱠᱟᱱᱟ? ᱱᱤᱦᱟᱹᱛᱤ ᱛᱮᱞᱟᱢ ᱮᱢᱟ᱾ ᱚᱞ ᱟᱠᱟᱫᱟᱭ ᱛᱤᱱᱟᱹᱜ? ᱚᱞ ᱯᱟᱲᱦᱟᱣ ᱠᱟᱛᱷᱟ ᱦᱤᱞᱤᱭᱟᱜ ᱠᱚ ᱠᱩᱠᱞᱤ ᱠᱟᱱᱟ᱾ ᱟᱪᱪᱷᱟ᱾ ᱦᱳᱭ, ᱧᱩᱛᱩᱢ ᱫᱚᱥᱠᱚᱛ ᱠᱚᱧ ᱵᱟᱲᱟᱭᱟ᱾ ᱧᱩᱛᱩᱢ ᱫᱚᱥᱠᱚᱛ ᱠᱚᱭ ᱵᱟᱲᱟᱭᱟ, ᱟᱹᱰᱤ ᱰᱷᱮᱨ ᱫᱚ ᱵᱟᱭ ᱚᱞ ᱟᱠᱟᱱᱟ, ᱡᱟᱹᱦᱩ ᱚᱞ ᱠᱟᱜᱼᱟᱭ, ᱧᱩᱛᱩᱢ ᱫᱚᱥᱠᱚᱛ ᱠᱚ ᱯᱟᱲᱦᱟᱣ ᱫᱟᱲᱮᱭᱟᱜᱼᱟᱭ, ᱤᱝᱞᱤᱥ ᱦᱚᱸ, ᱩᱲᱤᱭᱟᱹ ᱦᱚᱸ, ᱦᱤᱱᱫᱤ ᱠᱚᱦᱚᱸ᱾ ᱵᱟᱥ, ᱱᱮᱜᱼᱮ ᱱᱤᱝᱠᱟᱹ ᱢᱚᱴᱟᱢᱩᱴᱤ ᱡᱟᱦᱟᱸ ᱞᱮᱠᱟ ᱢᱟᱱᱮ ᱢᱤᱱᱤᱢᱟᱢ ᱡᱟᱦᱟᱸ ᱮᱡᱩᱠᱮᱥᱚᱱ ᱛᱟᱵᱚᱱ ᱫᱚᱨᱠᱟᱨ, ᱡᱟᱦᱟᱸ ᱵᱟᱵᱚᱱ ᱞᱟᱹᱭᱟ ᱢᱟᱫᱽᱫᱷᱚᱢᱤᱠ, ᱮᱱᱮ ᱤᱱᱟᱹᱜ ᱦᱟᱸᱜ 10th, ᱟᱞᱮ ᱥᱮᱫ ᱫᱚ ᱦᱟᱸᱜ 10th, ᱮᱴᱟᱜ ᱥᱮᱫ ᱫᱚ ᱢᱟᱫᱽᱫᱷᱚᱢᱤᱠ, ᱱᱚᱜᱼᱚᱭ ᱱᱚᱝᱠᱟ ᱠᱚᱠᱚ ᱞᱟᱹᱭᱟ᱾ ᱡᱟᱹᱦᱩ ᱢᱚᱴᱟᱢᱩᱴᱤ᱾ ᱟᱪᱪᱷᱟ, ᱠᱤᱱᱟᱨᱟᱢ ᱥᱤᱝ ᱯᱷᱨᱚᱢ ᱵᱤᱴᱤᱭᱟᱜ ᱮᱠᱥᱚᱱ᱾ 3ᱴᱟ 7 ᱨᱮ ᱵᱤᱴᱤᱭᱟᱜ ᱮᱠᱥᱚᱱ, 4:25 ᱨᱮ ᱵᱤᱴᱤᱭᱟᱜ ᱨᱤᱭᱟᱠᱥᱚᱱ, ᱥᱢᱟᱭᱤᱞ ᱟᱨ ᱵᱤᱴᱤᱭᱟᱜ ᱡᱚᱦᱟᱨ᱾ ᱟᱹᱰᱤ ᱱᱟᱯᱟᱭ, ᱥᱩᱯᱟᱨ ᱯᱷᱟᱱᱴᱟᱥᱴᱤᱠ᱾ ᱟᱹᱰᱤ ᱟᱹᱰᱤ ᱥᱟᱨᱦᱟᱣ᱾ ᱦᱟᱸᱰᱮ ᱪᱮᱫ ᱠᱚ ᱞᱟᱹᱭᱮᱜᱼᱟ? ᱵᱤᱴᱤ, ᱯᱩᱨᱟᱹ ᱟᱢ ᱤᱫᱤ ᱠᱟᱛᱮ ᱜᱮ ᱱᱚᱣᱟ ᱫᱚ᱾ 3ᱴᱟ 7 ᱨᱮ ᱟᱢᱟᱜ ᱮᱠᱥᱚᱱ, ᱢᱟᱥᱮ ᱮᱠᱥᱚᱱ, ᱮᱠᱥᱚᱱ ᱫᱮᱠᱷᱟᱣ ᱢᱮ, ᱮᱠᱥᱚᱱ ᱫᱮᱠᱷᱟᱣ ᱢᱮ᱾ ᱮᱠᱥᱚᱱ ᱢᱮ᱾ ᱮᱠᱥᱚᱱ᱾ ᱱᱚᱝᱠᱟ ᱠᱚᱫᱚ᱾ ᱮᱠᱥᱚᱱ ᱱᱚᱝᱠᱟ ᱠᱚᱫᱚ ᱵᱟᱱᱟᱨ ᱛᱤ ᱛᱮ᱾ ᱱᱚᱝᱠᱟ? ᱵᱟᱱᱟᱨ ᱛᱤ ᱛᱮ᱾ ᱵᱤᱴᱤᱭᱟᱜ ᱮᱠᱥᱚᱱ, ᱨᱤᱭᱟᱠᱥᱚᱱ ᱟᱨ ᱥᱢᱟᱭᱤᱞ᱾ ᱟᱫᱚ ᱞᱟᱸᱫᱟ ᱜᱚᱫ ᱢᱮ᱾ ᱨᱟᱹᱜᱤ ᱢᱮ᱾ ᱨᱟᱹᱜᱤ ᱢᱮ᱾ ᱨᱟᱹᱜᱤ, ᱨᱟᱹᱜᱤ᱾ ᱨᱟᱹᱜᱤ᱾ ᱠᱚᱭᱚᱜ ᱛᱮ ᱨᱟᱹᱜᱤ ᱢᱮ᱾ ᱞᱟᱸᱰᱟ ᱞᱩᱸᱰᱩ ᱠᱚᱭᱚᱜ ᱢᱮ᱾ ᱨᱟᱹᱜᱤ ᱫᱚ ᱱᱚᱜᱼᱚᱭ ᱱᱚᱝᱠᱟ ᱞᱟᱸᱰᱟ ᱞᱩᱸᱰᱩᱭ ᱠᱚᱭᱚᱜ᱾ ᱱᱚᱝᱠᱟ ᱠᱟᱛᱮ ᱚᱱᱠᱟ᱾ ᱟᱪᱪᱷᱟ᱾ ᱨᱟᱹᱜᱤ᱾ ᱟᱪᱪᱷᱟ, ᱴᱩᱰᱩ ᱥᱤᱝ, ᱦᱮᱸ? ᱡᱚᱦᱟᱨ ᱟᱨ ᱞᱟᱭᱤᱠ᱾ ᱨᱚᱵᱤ ᱦᱮᱢᱵᱨᱚᱢ ᱫᱩᱢᱠᱟᱹ ᱠᱷᱚᱱ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱫᱩᱢᱠᱟᱹ ᱯᱟᱥᱴᱟ ᱠᱷᱚᱡ, ᱢᱟᱱᱮ ᱟᱹᱰᱤ ᱥᱟᱺᱜᱤᱧ ᱠᱷᱚᱡ ᱵᱷᱤᱰᱤᱭᱳ ᱠᱚᱯᱮ ᱧᱮᱞᱮᱫ ᱛᱟᱵᱚᱱᱟ᱾ ᱡᱤᱛᱮᱱ ᱢᱟᱱᱰᱤ, ᱤᱧ ᱜᱮ ᱡᱷᱟᱲᱠᱷᱚᱸᱰ ᱰᱩᱢᱩᱨᱤᱭᱟᱹ ᱫᱤᱜᱷᱤ ᱯᱚᱧᱪᱟᱭᱮᱛ, ᱠᱟᱱᱴᱟᱥᱳᱞ᱾ ᱟᱹᱰᱤ ᱟᱹᱰᱤ ᱥᱟᱨᱦᱟᱣ᱾ ᱡᱟᱦᱩ, ᱡᱷᱟᱲᱠᱷᱚᱸᱰ, ᱳᱭᱮᱥᱴ ᱵᱮᱝᱜᱚᱞ, ᱜᱚᱴᱟ ᱯᱟᱥᱴᱟ ᱠᱷᱚᱡ ᱜᱮ ᱦᱟᱸᱜ ᱥᱮᱴᱮᱨ ᱟᱠᱟᱱᱟ᱾ ᱡᱟᱦᱟᱸ ᱢᱩᱨᱢᱩ ᱵᱞᱚᱜᱥ ᱫᱟᱫᱟ, ᱤᱧ ᱫᱚ ᱳᱭᱮᱥᱴ ᱵᱮᱝᱜᱚᱞ ᱠᱷᱚᱱ, ᱩᱲᱤᱥᱥᱟ ᱪᱟᱞᱟᱣ ᱞᱮᱱᱠᱷᱟᱱ ᱧᱟᱯᱟᱢ ᱦᱩᱭᱩᱜᱼᱟ᱾ ᱱᱤᱦᱟᱹᱛᱤ, ᱱᱤᱦᱟᱹᱛ, ᱱᱤᱦᱟᱹᱛᱤ ᱧᱟᱯᱟᱢ ᱦᱩᱭᱩᱜᱼᱟ᱾ ᱦᱳᱭ, ᱱᱤᱦᱟᱹᱛ᱾ ᱢᱟᱫᱷᱚ ᱦᱟᱸᱥᱫᱟ, ᱵᱮᱥ ᱫᱟᱫᱟ ᱟᱨ ᱦᱤᱞᱤ᱾ ᱦᱟᱯᱮ ᱥᱮ, ᱚᱱᱟ ᱫᱚ ᱪᱟᱵᱟᱭᱮᱱᱟ, ᱚᱱᱟ ᱫᱚ ᱮᱱᱟᱝ ᱤᱧ, ᱟᱢ ᱱᱚᱣᱟ ᱤᱧ ᱞᱟᱹᱭᱟᱫ ᱢᱮᱭᱟ ᱥᱮ ᱵᱟᱢ ᱯᱟᱲᱦᱟᱣ ᱫᱟᱲᱮᱭᱟᱜᱼᱟ, ᱟᱢ ᱩᱱ ᱡᱚᱠᱷᱟᱡ ᱮᱢ ᱞᱟᱹᱭ ᱠᱮᱜᱼᱟ᱾ ᱟᱫᱚ ᱫᱤᱱ ᱥᱟᱨᱟ ᱜᱮ ᱞᱟᱹᱭᱟ᱾ ᱛᱚᱵᱮ ᱛᱷᱤᱨ ᱠᱚᱜ ᱢᱮ᱾ ᱛᱷᱤᱨ ᱠᱚᱜ ᱢᱮ᱾ ᱱᱚᱰᱮ ᱠᱚᱢᱮᱱᱴ ᱵᱚ ᱯᱟᱲᱦᱟᱣᱮᱫᱼᱟ, ᱚᱱᱟ ᱟᱸᱡᱚᱢ ᱢᱮ, ᱦᱳᱭ᱾ ᱟᱨ ᱥᱟᱨᱦᱟᱣ ᱪᱟᱞ ᱟᱠᱚ ᱢᱮ᱾ ᱥᱟᱨᱦᱟᱣ᱾ ᱦᱟᱱᱛᱮ, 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 ᱱᱚᱰᱮ ᱠᱚᱭᱚᱜ ᱢᱮ᱾ ᱫᱟᱫᱟ, ᱤᱧ ᱫᱚ ᱳᱭᱮᱥᱴ ᱵᱮᱝᱜᱚᱞ, ᱩᱲᱤᱥᱥᱟ ᱪᱟᱞᱟᱣ ᱞᱮᱱᱠᱷᱟᱱ ᱧᱟᱯᱟᱢ᱾ ᱟᱪᱪᱷᱟ, ᱟᱪᱪᱷᱟ, ᱢᱟᱫᱷᱚ ᱦᱟᱸᱥᱫᱟ, ᱵᱮᱥ ᱫᱟ ᱟᱨ ᱦᱤᱞᱤ, ᱢᱤᱫᱴᱮᱡ ᱠᱟᱛᱷᱟ ᱠᱩᱥᱤᱭᱟᱜ ᱠᱟᱱᱟ ᱢᱮ, ᱟᱞᱚᱵᱤᱱ ᱨᱟᱹᱜᱤᱜᱼᱟ᱾ ᱟᱭᱳ ᱵᱟᱵᱟ ᱢᱮᱱᱟᱜ ᱠᱤᱱᱟ ᱪᱮ ᱵᱟᱹᱱᱩᱜ ᱠᱤᱱᱟ, ᱞᱟᱹᱭ ᱵᱤᱱ ᱟᱨ ᱵᱷᱤᱰᱤᱭᱳ ᱨᱮ ᱟᱹᱜᱩ ᱠᱤᱱ ᱵᱤᱱ᱾ ᱤᱧ ᱜᱮ ᱢᱟᱫᱷᱚ ᱦᱟᱸᱥᱫᱟ, ᱟᱹᱛᱩ ᱞᱳᱣᱟᱰᱤ, ᱛᱤᱨᱤᱝ ᱵᱞᱚᱠ ᱠᱷᱚᱱ᱾ ᱟᱪᱪᱷᱟ, ᱛᱤᱨᱤᱝ ᱵᱞᱚᱠ ᱠᱷᱚᱱ ᱟᱹᱰᱤ ᱟᱹᱰᱤ ᱥᱟᱨᱦᱟᱣ ᱡᱮ ᱱᱚᱣᱟ ᱠᱟᱛᱷᱟ ᱠᱩᱠᱞᱤ ᱠᱟᱛᱮᱫ᱾ ᱟᱫᱚ ᱵᱟᱹᱞᱤᱧ, ᱢᱟᱱᱮ ᱡᱟᱦᱟᱸᱭ ᱡᱩᱫᱤ ᱯᱷᱟᱥᱴ ᱠᱷᱚᱱ ᱵᱷᱤᱰᱤᱭᱳᱭ ᱧᱮᱞᱮᱫᱼᱟᱭ, ᱛᱚᱵᱮ ᱩᱱᱤ ᱫᱚ ᱦᱟᱸᱜ ᱮ ᱴᱷᱤᱠᱟᱹ ᱠᱟᱜᱼᱟᱭ᱾ ᱢᱟᱱᱮ ᱡᱚᱛᱚ ᱵᱷᱤᱰᱤᱭᱳ ᱡᱩᱫᱤ ᱧᱮᱞ ᱠᱟᱜᱼᱟᱭ, ᱵᱟᱵᱟ ᱛᱟᱹᱠᱤᱱ ᱢᱟ ᱦᱟᱸᱜ ᱵᱟᱹᱱᱩᱜ ᱠᱤᱱᱟ, 2017 ᱨᱮᱠᱤᱱ ᱵᱚᱸᱜᱟ ᱛᱟᱞᱟ ᱟᱠᱟᱱᱟ᱾ ᱩᱱ ᱡᱚᱠᱷᱚᱱ ᱫᱚ ᱟᱹᱞᱤᱧ ᱫᱚ ᱦᱟᱸᱜ ᱞᱤᱧ ᱚᱞᱚᱜ ᱠᱟᱱ ᱛᱟᱦᱮᱸᱫ ᱜᱮᱭᱟ, ᱢᱟᱱᱮ ᱜᱨᱟᱡᱩᱭᱮᱥᱚᱱ ᱞᱤᱧ ᱠᱚᱨᱟᱣᱮᱫ ᱛᱟᱦᱮᱸᱫ ᱤᱱᱟᱹ ᱚᱠᱛᱚ ᱨᱮ᱾ ᱟᱫᱚ ᱪᱮᱱᱮᱞ ᱞᱤᱧ ᱵᱷᱤᱰᱤᱭᱳ ᱟᱯᱞᱳᱰ ᱞᱤᱧ ᱥᱴᱟᱨᱴ ᱠᱟᱜᱼᱟ 2018 ᱠᱷᱚᱱ, 17 ᱨᱮ ᱵᱟᱵᱟ ᱛᱟᱹᱠᱤᱱ ᱠᱤᱱ ᱵᱚᱸᱜᱟ ᱛᱟᱞᱟ ᱠᱟᱱᱟ, 18 ᱠᱷᱚᱱ ᱞᱤᱧ ᱥᱴᱟᱨᱴ ᱠᱟᱜᱼᱟ᱾ ᱡᱩᱫᱤ ᱵᱟᱵᱟ ᱛᱟᱹᱠᱤᱱ ᱠᱤᱱ ᱛᱟᱦᱮᱸ ᱠᱚᱜᱼᱟ, ᱟᱹᱞᱤᱧ ᱫᱚ ᱦᱩᱭ ᱫᱟᱲᱮᱭᱟᱜᱼᱟ ᱟᱹᱞᱤᱧ ᱫᱚ ᱤᱭᱩᱴᱩᱵᱽ ᱨᱮᱫᱚ ᱵᱟᱹᱞᱤᱧ ᱟᱬᱜᱚ ᱠᱚᱜᱼᱟ᱾ ᱨᱟᱹᱜᱤ ᱧᱚᱜ ᱜᱮᱭᱟ ᱠᱤᱱ᱾ ᱨᱟᱹᱜᱤ ᱜᱮᱠᱤᱱ ᱛᱟᱦᱮᱸ ᱠᱟᱱᱟ ᱩᱱᱠᱤᱱ ᱫᱚ, ᱩᱱᱠᱤᱱ ᱵᱟᱠᱷᱨᱟ ᱡᱚᱵ ᱠᱮᱭᱟᱞᱤᱧ ᱯᱟᱞᱮ ᱡᱟᱦᱟᱱᱟᱜ ᱜᱮ᱾ ᱟᱫᱚ ᱩᱱᱠᱤᱱ ᱵᱟᱹᱠᱤᱱ ᱛᱟᱦᱮᱸ ᱞᱮᱱᱛᱮ ᱟᱹᱞᱤᱧ ᱱᱚᱣᱟ ᱨᱮ ᱤᱱᱴᱟᱨᱮᱥᱴ ᱛᱟᱦᱮᱸ ᱠᱟᱱᱟᱞᱤᱧ, ᱟᱬᱜᱚᱭᱮᱱᱟ᱾ ᱟᱨ ᱢᱮᱱᱟᱜ ᱠᱤᱱᱟ ᱟᱭᱳ ᱛᱟᱹᱠᱤᱱ ᱟᱹᱞᱤᱧ ᱥᱟᱞᱟᱜ ᱜᱮ᱾ ᱟᱨ ᱟᱭᱳ ᱛᱟᱹᱠᱤᱱ ᱫᱚ ᱵᱷᱤᱰᱤᱭᱳ ᱨᱮᱞᱤᱧ ᱟᱹᱜᱩ ᱠᱟᱜ ᱠᱤᱱᱟ, ᱵᱞᱚᱜᱥ ᱵᱷᱤᱰᱤᱭᱳ ᱠᱚᱨᱮ᱾ ᱟᱨ ᱚᱱᱟᱜᱤᱧ ᱞᱟᱹᱭᱮᱜᱼᱟ, ᱯᱩᱭᱞᱩ ᱠᱷᱚᱡ ᱡᱩᱫᱤ ᱚᱠᱚᱭ ᱡᱚᱛᱚ ᱵᱷᱤᱰᱤᱭᱳ ᱠᱚ ᱧᱮᱞ ᱠᱟᱜᱼᱟ, ᱩᱱᱠᱤᱱ ᱫᱚ ᱦᱟᱸᱜ ᱠᱚ ᱧᱮᱞ ᱠᱟᱜ ᱠᱤᱱᱟ᱾ ᱟᱨ ᱟᱹᱵᱤᱱ ᱫᱚ ᱯᱟᱞᱮ ᱱᱮᱛᱟᱨ ᱫᱚ ᱵᱟᱹᱞᱤᱧ ᱟᱹᱜᱩ ᱠᱟᱜ ᱠᱤᱱᱟ, ᱩᱱ ᱫᱤᱱᱟᱜ ᱵᱷᱤᱰᱤᱭᱳ ᱨᱮ ᱧᱮᱞ ᱵᱤᱱ, ᱢᱟᱨᱮ ᱵᱷᱤᱰᱤᱭᱳ ᱠᱚᱨᱮ ᱦᱮᱱᱟᱜᱼᱟ᱾ ᱟᱨ ᱟᱹᱞᱤᱧᱤᱡ ᱦᱚᱸ ᱟᱭᱳ ᱮᱠᱞᱟ ᱜᱮ ᱢᱮᱱᱟᱭᱟ, ᱵᱟᱵᱟ ᱫᱚ ᱵᱟᱹᱱᱩᱜ ᱠᱟᱫᱮᱭᱟ᱾ ᱟᱨ ᱟᱹᱰᱤ ᱫᱤᱱ ᱨᱮᱜᱮ ᱠᱤᱱ ᱵᱚᱸᱜᱟ ᱛᱟᱞᱟ ᱟᱠᱟᱱᱟ ᱩᱱᱠᱤᱱ ᱦᱚᱸ᱾ ᱟᱪᱪᱷᱟ, ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱦᱮᱸ, ᱡᱟᱢᱛᱟᱲᱟ ᱡᱷᱟᱲᱠᱷᱚᱸᱰ, ᱟᱹᱛᱩ ᱵᱚᱨᱥᱟᱠᱩᱸᱰᱤ, ᱥᱤᱵᱞᱟᱞ ᱦᱮᱢᱵᱨᱚᱢ, ᱵᱟᱦᱟᱫᱩᱨ ᱫᱟ, ᱨᱟᱱᱟ ᱦᱤᱞᱤ, ᱤᱧ ᱜᱮ ᱡᱚᱦᱟᱨ᱾ ᱡᱚᱦᱟᱨ ᱜᱮ, ᱡᱚᱦᱟᱨ᱾ ᱡᱚᱦᱟᱨ ᱧᱚᱜ ᱢᱮ᱾ ᱳ, ᱟᱝᱜᱚ᱾ ᱡᱤᱛᱮᱱ ᱦᱟᱸᱥᱫᱟ, ᱫᱟᱫᱟ, ᱠᱚᱢᱮᱰᱤ ᱟᱹᱜᱩᱭ ᱵᱤᱱ, ᱴᱟᱭᱴᱮᱞ ᱱᱚᱢᱵᱚᱨ ᱫᱚ? ᱦᱟᱱᱟ ᱴᱟᱭᱴᱮᱞ ᱪᱮᱫ ᱠᱚ ᱮᱢ ᱟᱠᱟᱫ ᱭᱟ? ᱦᱟᱲᱟᱢ ᱦᱟᱹᱬᱩᱭ ᱰᱷᱤᱞᱟᱹᱣ ᱠᱟᱱ ᱥᱚᱱᱮᱨ ᱰᱷᱤᱞᱣᱟᱹᱝ ᱨᱮ᱾ ᱦᱟᱲᱟᱢ ᱦᱟᱹᱬᱩᱭ ᱰᱷᱤᱞᱣᱟᱹᱝᱚᱜ ᱠᱟᱱ ᱥᱚᱱᱮᱨ ᱰᱷᱤᱞᱣᱟᱹᱝ ᱨᱮ᱾ ᱵᱩᱡᱷᱟᱹᱣ? ᱦᱟᱲᱟᱢ ᱦᱟᱹᱬᱩᱭ ᱡᱷᱤᱞᱭᱟᱹᱝᱚᱜ ᱠᱟᱱ ᱥᱚᱱᱮᱨ ᱡᱷᱤᱞᱭᱟᱹᱝ ᱨᱮ᱾ ᱟᱞᱮ ᱫᱚ ᱡᱷᱤᱞᱭᱟᱹᱝ ᱞᱮ ᱞᱟᱹᱭᱟ᱾ ᱟᱨ ᱚᱠᱟ ᱥᱮᱫ ᱫᱚ ᱰᱷᱤᱞᱣᱟᱹᱝ ᱠᱚ ᱞᱟᱹᱭᱟ᱾ ᱟᱞᱮ ᱥᱮᱫ ᱫᱚ ᱡᱷᱤᱞᱣᱟᱹᱝ, ᱟᱯᱮ ᱥᱮᱫ ᱫᱚ ᱰᱷᱤᱞᱣᱟᱹᱝ᱾ ᱥᱚᱱᱮᱨ ᱰᱷᱤᱞᱣᱟᱹᱝ ᱨᱮ᱾ ᱴᱷᱤᱠ ᱜᱮᱭᱟ᱾ ᱟᱨ ᱢᱤᱫᱴᱟᱝ, ᱵᱤᱱᱫᱤ ᱜᱟᱱᱟᱜ ᱨᱮ ᱦᱟᱹᱨᱭᱟᱹᱲ ᱯᱤᱯᱤᱲᱤ ᱡᱟᱝ᱾ ᱦᱟᱹᱨᱭᱟᱹᱲ ᱯᱤᱯᱤᱲᱤ ᱡᱟᱝ᱾ ᱦᱳᱭ, ᱵᱤᱱᱫᱤ ᱜᱟᱱᱟᱜ ᱨᱮ ᱦᱟᱹᱨᱭᱟᱹᱲ ᱯᱤᱯᱤᱲᱤ ᱡᱟᱝ᱾ ᱪᱷᱟᱸᱫᱟ ᱟᱠᱟᱱᱟᱭ ᱦᱟᱸᱜ ᱦᱟᱹᱨᱭᱟᱹᱲ ᱯᱤᱯᱤᱲᱤ ᱡᱟᱝ᱾ ᱴᱷᱤᱠ ᱜᱮᱭᱟ᱾ ᱟᱪᱪᱷᱟ, ᱟᱪᱪᱷᱟ, ᱴᱷᱤᱠ ᱜᱮᱭᱟ᱾ ᱟᱹᱰᱤ ᱵᱷᱟᱹᱜᱤ ᱱᱚᱣᱟ ᱵᱤᱱ ᱞᱟᱹᱭ ᱥᱚᱫᱚᱨ ᱠᱮᱜᱼᱟ᱾ ᱱᱚᱣᱟ ᱪᱮᱛᱟᱱ ᱨᱮ ᱦᱟᱸᱜ ᱵᱚᱱ ᱱᱤᱦᱟᱹᱛᱤ ᱵᱚᱱ ᱟᱹᱜᱩᱭᱟ᱾ ᱵᱤᱴᱤ ᱛᱮᱦᱮᱧ ᱵᱟᱭ ᱡᱟᱹᱯᱤᱫ ᱠᱟᱜᱼᱟ ᱥᱮ? ᱵᱟᱝᱟ, ᱵᱟᱝᱟ᱾ ᱚᱱᱟ ᱠᱷᱟᱹᱛᱤᱨ ᱜᱮ ᱱᱟᱥᱮᱱᱟᱜ ᱧᱩᱞᱩ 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 ᱧᱩᱞᱩᱜ ᱠᱟᱱᱟ᱾ ᱟᱪᱪᱷᱟ, ᱜᱳᱵᱤᱱᱫᱚ ᱥᱚᱨᱮᱱ ᱱᱚᱰᱮ ᱦᱟᱸᱜ ᱪᱤᱠᱤ ᱛᱮᱠᱤᱱ ᱚᱞ ᱠᱟᱜᱼᱟ, ᱫᱟᱫᱟ᱾ ᱫᱟᱫᱟ ᱟᱨ ᱦᱤᱞᱤ᱾ ᱫᱟᱫᱟ ᱟᱨ ᱦᱤᱞᱤ, ᱡᱚᱦᱟᱨ ᱜᱮ᱾ ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱨᱚᱵᱤᱞᱟᱞ ᱥᱚᱨᱮᱱ ᱚᱯᱷᱤᱥᱤᱭᱟᱞ, ᱟᱹᱰᱤ ᱱᱟᱯᱟᱭ ᱵᱷᱤᱰᱤᱭᱳ᱾ ᱵᱮᱴᱟᱨᱤ ᱰᱟᱣᱩᱱ ᱤᱫᱤᱜ ᱠᱟᱱᱟ ᱦᱟᱸᱜ, ᱥᱟᱵ ᱠᱟᱭ ᱢᱮ ᱯᱟᱹᱪᱷᱞᱟᱹ ᱥᱮᱫ ᱨᱮ, ᱜᱷᱚᱞᱴᱟᱜ ᱟᱭ ᱵᱟᱠᱷᱟᱡ ᱦᱟᱸᱜ᱾ ᱟᱨᱚᱛᱤ ᱢᱟᱨᱰᱤ, ᱨᱟᱭᱨᱚᱝᱯᱩᱨ, ᱪᱟᱱᱰᱤᱰᱟ ᱟᱹᱛᱩ ᱦᱤᱡᱩᱜ ᱵᱤᱱ ᱵᱟᱦᱟᱫᱩᱨ ᱵᱟᱹᱵᱩ, ᱯᱷᱟᱭᱤᱵᱷ ᱥᱴᱟᱨ ᱡᱟᱛᱨᱟ ᱧᱮᱞ ᱱᱤᱦᱟᱹᱛᱤ, ᱵᱟᱹᱦᱩ ᱟᱨ ᱵᱤᱴᱤ ᱦᱚᱸ ᱟᱹᱜᱩ ᱠᱤᱱ ᱵᱤᱱ᱾ ᱟᱫᱚ ᱞᱟᱹᱭ ᱢᱟᱵᱤᱱ ᱞᱟᱹᱭ ᱠᱮᱜᱼᱟ ᱦᱤᱡᱩᱜ ᱵᱤᱱ, ᱟᱫᱚ ᱚᱠᱟ ᱰᱮᱴ ᱚᱱᱟ ᱢᱟ ᱵᱟᱹᱠᱤᱱ ᱞᱟᱹᱭ ᱞᱮᱜᱼᱟ, ᱵᱩᱡᱷᱟᱹᱣ᱾ ᱰᱮᱴ ᱠᱚ ᱞᱟᱹᱭ ᱵᱤᱱ, ᱟᱨ ᱦᱩᱭᱩᱜ ᱠᱟᱱᱟ ᱤᱱᱟᱹ ᱠᱷᱟᱱ ᱫᱚ ᱚᱱᱟ ᱴᱤᱠᱚᱴ ᱠᱚ ᱠᱚᱴᱟ ᱟᱹᱞᱤᱧ ᱵᱤᱱ᱾ ᱦᱮᱸ᱾ ᱤᱱᱟᱹ ᱠᱷᱟᱱ ᱫᱚᱞᱮ ᱪᱟᱞᱟᱜᱼᱟ ᱵᱟᱝ? ᱪᱟᱞᱟᱜ ᱟᱹᱞᱤᱧ, ᱦᱳᱭ᱾ ᱟᱪᱪᱷᱟ, ᱨᱟᱢᱪᱚᱸᱫᱽᱨᱚ ᱦᱮᱢᱵᱨᱚᱢ, ᱵᱟᱦᱟᱫᱩᱨ ᱥᱚᱨᱮᱱ ᱵᱟᱹᱵᱩ, ᱟᱹᱵᱤᱱ ᱢᱟ ᱟᱹᱰᱤ ᱜᱟᱱ ᱵᱤᱱ ᱚᱞ ᱯᱟᱲᱦᱟᱣ ᱟᱠᱟᱱᱟ, ᱵᱟᱹᱦᱩ ᱫᱚ ᱛᱤᱱᱟᱹᱜ ᱠᱤᱱ ᱚᱞ ᱯᱟᱲᱦᱟᱣ ᱟᱠᱟᱱᱟ? ᱪᱮ ᱟᱹᱵᱤᱱ ᱫᱚ ᱠᱞᱟᱥᱢᱮᱴ ᱠᱟᱱᱟ ᱵᱤᱱ ᱵᱟᱱᱟ ᱦᱚᱲ? ᱟᱹᱰᱤ ᱡᱚᱵᱚᱨᱫᱚᱥᱛ ᱮᱠᱴᱤᱝ ᱠᱚᱢᱮᱰᱤ ᱢᱮᱱᱟᱜᱼᱟ᱾ ᱟᱪᱪᱷᱟ, ᱦᱚᱸ, ᱚᱱᱟ ᱠᱟᱛᱷᱟ ᱢᱟᱞᱤᱧ ᱞᱟᱹᱭ ᱥᱚᱫᱚᱨ ᱠᱮᱜᱼᱟ, ᱚᱞ ᱯᱟᱲᱦᱟᱣ ᱠᱟᱛᱷᱟ ᱢᱟ᱾ ᱧᱩᱛᱩᱢ ᱞᱟᱹᱭ ᱛᱟᱵᱤᱱ ᱟᱨ ᱧᱩᱛᱩᱢ ᱚᱞ ᱠᱟᱛᱮ ᱤᱧ ᱮᱢᱟ ᱵᱤᱱᱟ ᱦᱟᱸᱜ᱾ ᱦᱳᱭ᱾ ᱤᱱᱟᱹ ᱠᱷᱟᱱ ᱵᱤᱱ ᱵᱟᱲᱟᱭᱟ ᱛᱤᱱᱟᱹᱜ ᱯᱟᱲᱦᱟᱣ ᱟᱠᱟᱱᱟ᱾ ᱟᱪᱪᱷᱟ, ᱱᱚᱵᱚ ᱠᱤᱥᱳᱨ ᱢᱟᱨᱰᱤ, ᱦᱮᱸ᱾ ᱫᱟᱫᱟ, ᱵᱟᱹᱦᱩ ᱨᱤᱱ ᱫᱚ ᱦᱚᱧᱦᱟᱨ ᱠᱚᱫᱚ ᱢᱮᱱᱟᱜ ᱠᱚᱣᱟ ᱥᱮ ᱵᱟᱝ? ᱵᱚᱦᱚᱜ ᱩᱵ ᱢᱟ ᱫᱤᱱ ᱜᱮ ᱟᱲᱟᱜ ᱠᱟᱜ ᱫᱚᱭ᱾ ᱥᱮ ᱟᱯᱮ ᱥᱮᱱ ᱨᱤᱱ ᱵᱟᱹᱦᱩ ᱠᱩᱲᱤ ᱫᱚ ᱦᱚᱧᱦᱟᱨ ᱠᱚᱫᱚ ᱵᱟᱝ ᱠᱚ ᱢᱟᱱᱟᱣ ᱠᱚᱣᱟ ᱥᱮ ᱪᱮᱫ? ᱯᱞᱤᱡᱽ ᱨᱤᱯᱞᱟᱭ ᱵᱤᱱ ᱱᱚᱣᱟ ᱵᱟᱨᱮᱛᱮ᱾ ᱟᱹᱵᱤᱱ ᱦᱚᱸ ᱥᱟᱱᱛᱟᱲ ᱠᱟᱱᱟ ᱵᱤᱱ, ᱟᱹᱞᱤᱧ ᱦᱚᱸ ᱥᱟᱱᱛᱟᱲ ᱠᱟᱱᱟ ᱞᱤᱧ᱾ ᱦᱚᱧᱦᱟᱨ ᱠᱚᱫᱚ ᱡᱚᱛᱚ ᱦᱚᱲ ᱜᱮᱵᱚ ᱢᱟᱱᱟᱣ ᱡᱚᱛᱚ ᱦᱚᱲ ᱨᱮᱱ ᱜᱮ ᱢᱮᱱᱟᱜ ᱠᱚᱣᱟ᱾ ᱢᱮᱱᱠᱷᱟᱱ ᱟᱞᱮ ᱫᱚ ᱢᱟᱱᱮ ᱚᱱᱠᱟᱱ ᱡᱟᱭᱜᱟ ᱨᱮᱞᱮ ᱥᱩᱴᱤᱝᱟ, ᱚᱱᱟ ᱠᱚᱨᱮ ᱫᱚ ᱚᱱᱟ ᱠᱚᱨᱮ ᱫᱚ ᱵᱟᱠᱚ ᱛᱟᱦᱮᱱᱟ, ᱦᱳᱭ᱾ ᱢᱟᱱᱮ ᱡᱟᱦᱟᱸ ᱨᱮ ᱵᱟᱝ ᱠᱚ ᱛᱟᱦᱮᱱᱟ ᱦᱚᱧᱦᱟᱨ, ᱚᱱᱟ ᱡᱟᱭᱜᱟ ᱠᱚᱨᱮ ᱞᱮ ᱥᱩᱴᱤᱝᱟ᱾ ᱛᱟᱯᱚᱨᱮ ᱟᱞᱮ ᱫᱚ ᱱᱚᱣᱟ ᱫᱚ ᱦᱟᱸᱜ ᱠᱟᱹᱢᱤ ᱠᱟᱱᱟ, ᱱᱚᱣᱟ ᱫᱚ ᱮᱠᱴᱤᱝ ᱠᱟᱱᱟ᱾ ᱮᱠᱴᱤᱝ ᱦᱚᱲᱟᱜ ᱡᱟᱦᱟᱸ ᱞᱮᱠᱟ ᱢᱤᱫᱴᱮᱡ ᱡᱟᱛᱨᱟ ᱥᱴᱮᱡᱽ ᱨᱮ ᱢᱤᱫ ᱦᱚᱲᱮ ᱮᱠᱴᱤᱝᱟᱭ, ᱚᱸᱰᱮ ᱫᱚ ᱩᱱᱤ ᱫᱚ ᱮᱠᱴᱤᱝ ᱨᱮ ᱵᱚᱞᱚᱱᱟᱭ᱾ ᱩᱱ ᱡᱚᱠᱷᱚᱱ ᱡᱩᱫᱤ ᱧᱮᱧᱮᱞ ᱦᱚᱸ ᱡᱩᱫᱤ ᱦᱚᱧᱦᱟᱨᱮ ᱪᱟᱞᱟᱣ ᱠᱚᱜᱼᱟᱭ, ᱚᱱᱟ ᱫᱚ ᱚᱱᱟ ᱥᱤᱱ ᱨᱮ ᱚᱱᱠᱟ ᱜᱮ, ᱚᱱᱟ ᱥᱤᱱ ᱚᱱᱠᱟ ᱜᱮ ᱢᱮᱱᱟᱜ ᱠᱟᱜᱼᱟ, ᱜᱮᱴᱚᱯ ᱚᱱᱠᱟ᱾ ᱚᱱᱟ ᱫᱚ ᱡᱟᱛᱨᱟ ᱨᱮ ᱵᱚᱞᱚ ᱟᱠᱟᱱᱟ, ᱩᱱᱤ ᱫᱚ ᱢᱟᱱᱮ ᱱᱚᱨᱢᱟᱞ ᱵᱟᱹᱦᱩ ᱠᱩᱲᱤ ᱠᱟᱛᱮᱫ ᱫᱚ ᱵᱟᱹᱱᱩᱜ ᱮᱭᱟ, ᱩᱱᱤ ᱫᱚ ᱮᱠᱴᱤᱝ ᱮᱜᱼᱟᱭ᱾ ᱚᱱᱠᱟ ᱜᱮ ᱟᱞᱮ ᱦᱚᱸ ᱟᱹᱰᱤ ᱢᱟᱱᱮ ᱥᱟᱭᱞᱮᱱᱴ ᱯᱞᱮᱥ ᱞᱮ ᱪᱟᱞᱟᱜᱼᱟ, ᱚᱠᱟ ᱥᱮᱫ ᱵᱤᱨ ᱫᱷᱟᱨᱮ, ᱰᱟᱹᱦᱤ ᱫᱷᱟᱨᱮ, ᱵᱟᱹᱫᱽ ᱫᱷᱟᱨᱮ, ᱚᱱᱮ ᱚᱱᱠᱟᱱ ᱡᱟᱭᱜᱟ ᱠᱚᱨᱮ ᱞᱮ ᱥᱩᱴᱤᱝᱟ, ᱡᱟᱦᱟᱸ ᱨᱮ ᱱᱤᱡᱮᱨ ᱦᱚᱧᱦᱟᱨ ᱵᱟᱠᱚ ᱛᱟᱦᱮᱱᱟ᱾ ᱢᱟᱱᱮ ᱵᱟᱠᱷᱟᱱ ᱚᱲᱟᱜ ᱨᱮᱜᱮ ᱠᱚ ᱯᱮᱨᱮᱡ ᱟᱠᱟᱱᱟ ᱟᱞᱮ ᱦᱚᱧᱦᱟᱨ ᱫᱚ, ᱟᱹᱛᱩ ᱨᱮᱱ ᱦᱚᱸ ᱢᱮᱱᱟᱜ ᱠᱚᱣᱟ, ᱟᱨ ᱚᱲᱟᱜ ᱠᱚᱨᱮᱱ ᱦᱚᱸ ᱢᱮᱱᱟᱜ ᱠᱚᱣᱟ, ᱡᱷᱚᱛᱚ ᱦᱚᱲ ᱜᱮ ᱢᱟᱱᱟᱣ ᱵᱟᱛᱟᱣ ᱢᱮᱱᱟᱜᱼᱟ᱾ ᱚᱱᱠᱟᱱ ᱡᱟᱭᱜᱟ ᱨᱮᱞᱮ ᱥᱩᱴᱤᱝᱟ, ᱡᱟᱦᱟᱸ ᱨᱮ ᱩᱱᱠᱩ ᱠᱚ ᱵᱟᱠᱚ ᱥᱮᱴᱮᱨ ᱫᱟᱲᱮᱭᱟᱜᱼᱟ᱾ ᱟᱨ ᱵᱷᱤᱰᱤᱭᱳ ᱨᱮ ᱧᱮᱞ ᱛᱩᱞᱩᱡ ᱡᱩᱫᱤ ᱞᱟᱹᱭᱟᱭ ᱱᱩᱭᱮ ᱟᱲᱟᱜ ᱠᱟᱜᱼᱟᱭ, ᱟᱨ ᱦᱚᱧᱦᱟᱨ ᱠᱚᱫᱚ ᱢᱮᱱᱟᱜ ᱠᱚᱣᱟ ᱥᱮ ᱵᱟᱝ, ᱚᱱᱟ ᱫᱚ ᱵᱷᱤᱰᱤᱭᱳ ᱨᱮ ᱦᱮᱱᱟᱭ᱾ ᱩᱱᱤ ᱵᱷᱤᱰᱤᱭᱳ ᱱᱩᱭᱮ ᱧᱮᱞ ᱧᱟᱢᱮ ᱠᱟᱱᱟᱭ ᱥᱮ ᱱᱩᱭ ᱩᱱᱤ ᱧᱮᱞ ᱧᱟᱢᱮ ᱠᱟᱱᱟ, ᱢᱟᱱᱮ ᱨᱤᱭᱮᱞ, ᱚᱱᱟ ᱢᱟ ᱨᱤᱭᱮᱞ ᱢᱟ ᱵᱟᱝ ᱠᱟᱱᱟ, ᱚᱱᱟ ᱢᱟ ᱵᱷᱤᱰᱤᱭᱳ ᱠᱟᱱᱟ᱾ ᱚᱱᱟ ᱫᱚᱞᱮ ᱮᱠᱴᱤᱝ ᱮᱜᱼᱟ ᱞᱮ᱾ ᱚᱱᱟ ᱫᱚᱞᱮ ᱮᱠᱴᱤᱝ ᱮᱜᱼᱟ, ᱚᱱᱟ ᱫᱚ ᱵᱷᱤᱰᱤᱭᱳ ᱨᱮ᱾ ᱨᱤᱭᱮᱞ ᱨᱮᱫᱚ ᱚᱱᱟ ᱠᱚᱫᱚ ᱢᱟᱱᱟᱣ ᱵᱟᱛᱟᱣ ᱫᱚ ᱪᱮᱫ ᱢᱮᱱᱟᱜ ᱜᱮᱭᱟ, ᱡᱷᱚᱛᱚ ᱦᱚᱲᱟᱜ ᱜᱮ ᱢᱮᱱᱟᱜ ᱠᱟᱜ ᱜᱮᱭᱟ᱾ ᱡᱷᱚᱛᱚ ᱦᱚᱲᱟᱜ ᱜᱮ᱾ ᱟᱪᱪᱷᱟ, ᱥᱤᱵᱞᱟᱞ ᱦᱮᱢᱵᱨᱚᱢ, ᱥᱤᱵᱞᱟᱞ, ᱦᱮᱸ᱾ ᱟᱪᱪᱷᱟ, ᱥᱤᱵᱞᱟᱞ ᱦᱮᱢᱵᱨᱚᱢ, ᱡᱟᱢᱛᱟᱨᱟ, ᱡᱷᱟᱲᱠᱷᱚᱸᱰ, ᱟᱹᱛᱩ ᱵᱚᱨᱥᱟᱠᱩᱸᱰᱮ, ᱵᱟᱦᱟᱫᱩᱨ ᱫᱟ᱾ ᱡᱚᱦᱟᱨ ᱜᱮ, ᱱᱤᱭᱩ ᱠᱚᱢᱮᱰᱤ ᱟᱹᱜᱩᱭ ᱵᱤᱱ᱾ ᱱᱤᱭᱩ ᱠᱚᱢᱮᱰᱤ ᱜᱮ ᱪᱟᱹᱞᱩ ᱟᱠᱟᱱᱟ ᱫᱤᱱ ᱦᱤᱞᱳᱜ᱾ ᱵᱟᱵᱟ ᱮᱱᱴᱟᱨᱴᱮᱱᱢᱮᱱᱴ, ᱟᱹᱰᱤ ᱱᱟᱯᱟᱭ ᱥᱟᱨᱦᱟᱣ ᱜᱚᱲᱚᱢ ᱦᱟᱲᱟᱢ ᱟᱨ ᱜᱚᱲᱚᱢ ᱵᱩᱲᱦᱤ᱾ ᱟᱹᱰᱤ ᱦᱟᱯᱛᱟ ᱯᱚᱨᱮ ᱩᱭᱦᱟᱹᱨ ᱧᱟᱢ ᱠᱮᱫ ᱵᱤᱱᱟᱹᱧ, ᱢᱤᱫᱴᱟᱝ ᱱᱮᱦᱚᱨ ᱛᱟᱹᱞᱤᱧ᱾ ᱟᱪᱪᱷᱟ, ᱫᱚᱦᱚᱭ ᱵᱤᱱ᱾ ᱱᱮᱦᱚᱨ ᱫᱚ ᱱᱚᱣᱟ ᱜᱮ ᱡᱮ ᱵᱟᱹᱦᱩ ᱠᱩᱲᱤ ᱠᱷᱟᱹᱛᱤᱨ ᱪᱟᱹᱣᱰᱟᱹᱞ, ᱱᱚᱣᱟ ᱠᱚᱢᱮᱰᱤ ᱟᱹᱜᱩᱭ ᱵᱤᱱ, ᱡᱚᱦᱟᱨ ᱜᱮ, ᱤᱧ ᱜᱮ ᱜᱳᱞᱢᱟᱞ ᱮᱱᱴᱟᱨᱴᱮᱱᱢᱮᱱᱴ᱾ ᱵᱟᱹᱦᱩ ᱠᱩᱲᱤ ᱠᱷᱟᱹᱛᱤᱨ ᱪᱟᱹᱣᱰᱟᱹᱞ᱾ ᱪᱟᱹᱣᱰᱟᱹᱞ, ᱦᱳᱭ᱾ ᱱᱚᱜᱼᱚ ᱱᱟ ᱦᱚᱵᱚᱨ ᱧᱚᱜ ᱢᱮᱥᱮ᱾ ᱟᱪᱪᱷᱟ, ᱟᱪᱪᱷᱟ, ᱱᱩᱭ ᱯᱩᱨᱟᱹᱭ ᱜᱷᱚᱞᱴᱟᱣ ᱩᱛᱟᱹᱨ ᱮᱱᱟᱭ ᱵᱟ, ᱱᱚᱣᱟ ᱥᱟᱵ ᱢᱮ᱾ ᱡᱟᱭᱦᱳᱠ, ᱱᱩᱭᱟᱜ ᱵᱮᱴᱨᱤ ᱠᱟᱹᱴᱤᱡ ᱰᱟᱣᱩᱱ ᱧᱚᱜ ᱟᱠᱟᱱᱟ᱾ ᱟᱫᱚ ᱱᱩᱭ ᱢᱟ ᱱᱚᱜᱼᱚᱭ ᱱᱚᱝᱠᱟ ᱯᱩᱭᱞᱩ ᱯᱩᱭᱞᱩ ᱢᱟ ᱦᱟᱸᱜ ᱮ ᱞᱟᱸᱫᱟ ᱧᱚᱜᱟᱭ, ᱤᱱᱟᱹ ᱯᱚᱨᱮ ᱫᱚ ᱦᱟᱸᱜ ᱠᱟᱹᱴᱤᱡ ᱮ ᱞᱟᱸᱜᱟ ᱵᱟᱲᱟᱜ ᱠᱷᱟᱱ ᱫᱚᱭ ᱦᱟᱸᱜ, ᱟᱫᱚ ᱱᱚᱜᱼᱚᱭ ᱱᱚᱝᱠᱟ ᱵᱮᱴᱨᱤ ᱰᱟᱣᱩᱱᱚᱜ ᱛᱟᱭᱟ᱾ ᱚᱱᱟ ᱠᱷᱟᱹᱛᱤᱨ ᱛᱟᱞᱟᱨᱮ ᱮᱸ ᱟ ᱵᱟᱲᱟᱭᱮᱱᱟ, ᱠᱮᱸ ᱠᱟ ᱵᱟᱲᱟᱭᱮᱱᱟ᱾ ᱟᱪᱪᱷᱟ᱾ ᱚᱱᱟ ᱫᱚ ᱥᱟᱱᱟ ᱠᱟᱱ ᱛᱟᱦᱮᱸᱫ ᱥᱮ? ᱦᱳᱭ᱾ ᱟᱪᱪᱷᱟ, ᱴᱷᱤᱠ ᱜᱮᱭᱟ, ᱱᱚᱣᱟ ᱵᱷᱤᱰᱤᱭᱳ ᱫᱚ ᱱᱤᱝᱠᱟᱹ ᱜᱮ, ᱦᱮᱸ? ᱦᱳᱭ᱾ ᱱᱤᱝᱠᱟᱹ ᱜᱮ, ᱱᱩᱭ ᱤᱫᱤ ᱠᱟᱛᱮ ᱜᱤᱛᱤᱡ ᱦᱩᱭᱩᱜᱼᱟ ᱚᱲᱟᱜ ᱨᱮ᱾ ᱯᱩᱭᱞᱩ ᱯᱩᱭᱞᱩ ᱟᱹᱰᱤ ᱡᱳᱨᱮ ᱞᱟᱸᱫᱟ ᱵᱟᱲᱟ ᱠᱮᱜᱼᱟᱭ, ᱛᱟᱭᱚᱢ ᱵᱤᱫᱟᱹᱞ ᱢᱟ ᱱᱚᱜᱼᱚ ᱱᱚᱝᱠᱟ᱾ ᱴᱷᱤᱠ ᱜᱮᱭᱟ ᱛᱚᱵᱮ, ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱫᱚ ᱟᱞᱚᱯᱮ ᱦᱤᱲᱤᱧᱟ᱾ ᱟᱨ ᱱᱤᱛᱚᱜ ᱫᱷᱟᱹᱵᱤᱡ ᱱᱚᱣᱟ ᱪᱮᱱᱮᱞ ᱡᱟᱦᱟᱸᱭ ᱠᱚ ᱵᱟᱝ ᱵᱚᱱ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱜᱚᱫ ᱠᱟᱜ ᱢᱟᱵᱚᱱ᱾ ᱢᱟ ᱮᱱᱠᱷᱟᱱ ᱡᱚᱦᱟᱨ ᱜᱮ᱾